ᱢᱤᱫᱴᱮᱡ ᱜᱮ ᱢᱮᱥᱮᱡᱽ ᱤᱧ ᱮᱢᱟ ᱠᱚ ᱠᱟᱱᱟ, ᱡᱩᱫᱤ ST ᱠᱚ ᱧᱟᱢ ᱠᱮᱫ ᱠᱷᱟᱡ, ᱡᱩᱫᱤ ᱦᱚᱠ ᱟᱹᱭᱫᱟᱹᱨᱤ ᱠᱚ ᱧᱟᱢ ᱠᱮᱫ ᱠᱷᱟᱡ ᱠᱚ ᱫᱩᱲᱩᱵ ᱛᱷᱤᱨ ᱠᱚᱜ ᱢᱟ ᱦᱳ᱾ ᱟᱨ ᱡᱩᱫᱤ ᱵᱟᱠᱚ ᱧᱟᱢ ᱠᱷᱟᱡ ᱠᱚ ᱩᱰᱩᱠ ᱦᱤᱡᱩᱜ ᱢᱟ᱾ ᱢᱤᱫ ᱵᱟᱨ ᱦᱚᱲᱤᱧ ᱟᱸᱡᱚᱢᱮᱫ ᱠᱚᱜᱮᱭᱟ ᱡᱮ ᱱᱚᱣᱟ ᱫᱚ ᱟᱞᱮ ᱫᱚ ᱵᱟᱞᱮ ᱠᱚᱨᱟᱣ ᱠᱟᱜᱼᱟ, ᱱᱚᱣᱟ ᱫᱚ ᱟᱞᱮᱭᱟᱜ ᱫᱚ ᱵᱟᱝ ᱠᱟᱱᱟ᱾ ᱡᱩᱫᱤ ᱵᱟᱝ ᱠᱟᱱ ᱠᱷᱟᱡ ᱥᱟᱱᱛᱟᱲ ᱡᱟᱹᱛ ᱠᱷᱚᱱ ᱢᱩᱥᱞᱟᱹ ᱛᱮᱠᱚ ᱰᱟᱭᱵᱷᱟᱨᱴᱚᱜ ᱢᱟ᱾ ᱛᱮᱦᱮᱧ ᱥᱟᱱᱛᱟᱲ ᱡᱟᱹᱛ ᱠᱷᱚᱱ ᱵᱤᱦᱟᱨᱤ ᱛᱮᱠᱚ ᱰᱟᱭᱵᱷᱟᱨᱴᱚᱜ ᱢᱟ, ᱚᱠᱚᱭ ᱫᱚ ST ᱨᱮᱭᱟᱜ ᱥᱴᱮᱴᱟᱥ ᱵᱟᱠᱚ ᱧᱟᱢ ᱥᱟᱨᱟ ᱡᱤᱵᱚᱱ᱾ ᱚᱱᱟ ᱤᱭᱟᱹᱛᱮ ᱱᱮᱦᱚᱨ ᱠᱚ ᱠᱟᱱᱟ, ᱚᱠᱚᱭ ᱵᱟᱠᱚ ᱦᱮᱡ ᱠᱟᱱᱟ, ᱦᱤᱡᱩᱜ ᱢᱟᱠᱚ ᱟᱨ ᱠᱚ ᱥᱮᱞᱮᱫᱚᱜ ᱢᱟ᱾ ᱟᱨ ᱱᱚᱣᱟ ᱥᱚᱢᱚᱭ ᱫᱚ ᱵᱷᱟᱜᱽ ᱵᱷᱟᱜᱚᱜ ᱨᱮᱭᱟᱜ ᱥᱚᱢᱚᱭ ᱫᱚ ᱵᱟᱝ ᱠᱟᱱᱟ, ᱱᱚᱣᱟ ᱫᱚ ᱡᱩᱢᱤᱫᱚᱜ ᱨᱮᱭᱟᱜ ᱥᱚᱢᱚᱭ ᱠᱟᱱᱟ᱾ ᱦᱮᱸ ᱥᱮ ᱵᱟᱝ ᱦᱳ? ᱱᱚᱣᱟ ᱡᱩᱢᱤᱫᱚᱜ ᱨᱮᱭᱟᱜ ᱥᱚᱢᱚᱭ ᱠᱟᱱᱟ᱾ ᱱᱚᱣᱟ ᱥᱚᱢᱚᱭ ᱨᱮ ᱚᱠᱚᱭ ᱟᱞᱚ ᱠᱚ ᱵᱷᱟᱜᱽ ᱢᱟ, ᱟᱨ ᱠᱷᱟᱱ ᱱᱩᱠᱩ ᱴᱷᱮᱸᱜᱟ ᱥᱟᱵ ᱠᱟᱛᱮ, ᱟᱜᱼᱥᱟᱨ ᱥᱟᱵ ᱠᱟᱛᱮ ᱠᱚ ᱞᱟᱜᱟ ᱠᱚᱣᱟ᱾ ᱦᱮᱸ ᱥᱮ ᱵᱟᱝ? ᱚᱱᱟ ᱤᱭᱟᱹᱛᱮ ᱱᱮᱦᱚᱨ ᱛᱟᱦᱮᱱ ᱠᱟᱱᱟ, ᱚᱠᱚᱭ ᱵᱷᱟᱜᱚᱜ ᱠᱚ ᱜᱚᱴᱟᱭ ᱠᱟᱱ, ᱚᱠᱚᱭ ᱟᱯᱟᱱ ᱟᱹᱯᱤᱱ ᱠᱚ ᱜᱚᱴᱟᱭ ᱠᱟᱱ, ᱩᱱᱠᱩ ᱡᱮᱢᱚᱱ ᱡᱩᱢᱤᱫ ᱠᱟᱛᱮ ᱱᱚᱣᱟ ᱥᱟᱱᱛᱟᱲ ᱯᱟᱹᱴᱩ ᱥᱟᱞᱟᱜ ᱩᱢᱩᱞ ᱨᱮ ᱛᱟᱦᱮᱸ ᱠᱟᱛᱮ ᱫᱤᱥᱚᱢ ᱦᱚᱲ ᱜᱮ ᱞᱟᱹᱲᱦᱟᱹᱭ ᱨᱮᱭᱟᱜ ᱥᱟᱹᱨᱤᱜᱮ ᱤᱪᱪᱷᱟ ᱢᱮᱱᱟᱜ ᱛᱟᱠᱚ ᱠᱷᱟᱡ ᱦᱤᱡᱩᱜ ᱢᱟᱠᱚ᱾ 30 ᱛᱟᱹᱨᱤᱠᱷ ᱛᱟᱢᱩᱞᱯᱩᱨ ᱨᱮ ᱢᱮᱱᱟᱜᱼᱟ, 3 ᱛᱟᱹᱨᱤᱠᱷ ᱩᱫᱟᱞᱜᱩᱲᱤ ᱨᱮ ᱢᱮᱱᱟᱜᱼᱟ, ᱟᱨ ᱥᱟᱹᱨᱤ ᱠᱟᱹᱢᱤ ᱨᱮ ᱠᱚ ᱜᱚᱲᱚ ᱢᱟ᱾ ᱟᱨ ᱠᱚ ᱵᱤᱨᱳᱫ ᱟᱹᱜᱩᱭ ᱠᱷᱟᱡ ᱱᱩᱠᱩ ᱠᱚ ᱧᱮᱞ ᱩᱨᱩᱢ ᱠᱚᱣᱟ, ᱩᱱᱠᱩ ᱫᱚ ᱥᱟᱱᱛᱟᱲ ᱡᱟᱹᱛ ᱨᱮᱱ ᱜᱟᱸᱰᱟᱨ ᱟᱨ ᱵᱟᱹᱭᱨᱤ ᱠᱟᱱᱟ ᱠᱚ᱾ ᱦᱮᱸ ᱥᱮ ᱵᱟᱝ? ᱥᱟᱱᱛᱟᱲ ᱡᱟᱹᱛ ᱨᱮᱱ ᱜᱟᱸᱰᱟᱨ ᱟᱨ ᱵᱟᱹᱭᱨᱤ ᱦᱤᱥᱟᱹᱵ ᱛᱮ ᱡᱮᱢᱚᱱ ᱟᱠᱚᱣᱟᱜ ᱩᱱᱩᱯᱨᱩᱢ ᱟᱞᱚ ᱠᱚ ᱩᱫᱩᱜ, ᱱᱚᱣᱟ ᱞᱟᱹᱜᱤᱫ ᱱᱮᱦᱚᱨᱤᱧ ᱮᱢᱟ ᱠᱚ ᱠᱟᱱᱟ᱾ ᱟᱨ ᱱᱚᱣᱟ ᱚᱠᱚᱭ ᱦᱚᱛᱮᱛᱮ ᱟᱨ ᱪᱮᱫ ᱠᱚ ᱵᱤᱥᱚᱭ ᱛᱮ ᱥᱚᱨᱠᱟᱨ ᱴᱷᱮᱱ ᱫᱟᱹᱵᱤ? ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱪᱮᱛᱟᱱ ᱵᱟᱹᱥᱤᱭᱟᱜ ᱟᱹᱭᱩᱨ ᱛᱮ ᱟᱨ ᱜᱚᱸᱥᱟᱭᱜᱟᱸᱣ ᱡᱮᱞᱟ ᱵᱟᱹᱥᱤᱭᱟᱜ ᱜᱚᱲᱚ ᱛᱮ ᱛᱮᱦᱮᱧ ᱥᱤᱫᱩ ᱠᱟᱹᱱᱦᱩᱣᱟᱜ ᱜᱚᱲᱦᱚᱱ ᱵᱩᱴᱟᱹ ᱞᱟᱛᱟᱨ ᱠᱷᱚᱱ ᱛᱮᱦᱮᱧ ᱱᱚᱣᱟ ᱜᱚᱸᱥᱟᱭᱜᱟᱸᱣ ᱨᱮᱭᱟᱜ ᱱᱚᱣᱟ ᱵᱟᱥ ᱥᱴᱮᱱᱰ ᱥᱩᱨ ᱨᱮ ᱛᱮᱦᱮᱧ ᱱᱚᱣᱟ ᱨᱮᱞᱤ ᱦᱮᱡ ᱦᱩᱭᱱᱟ᱾ ᱟᱨ ᱱᱚᱣᱟ ᱨᱮᱭᱟᱜ ᱟᱥᱚᱞ ᱡᱚᱥ ᱛᱮᱫ ᱠᱟᱱ ᱜᱮᱭᱟ ᱡᱮ ᱥᱟᱱᱛᱟᱲ ᱠᱚ ᱛᱮᱦᱮᱧ ᱟᱥᱟᱢ ᱥᱚᱨᱠᱟᱨ ᱵᱟᱨᱮ ᱵᱟᱨᱮ ᱮᱲᱮ ᱟᱹᱜᱩᱭᱮᱫ ᱠᱚᱣᱟ, ᱵᱟᱨᱮ ᱵᱟᱨᱮ ᱮᱲᱮ ᱟᱹᱜᱩᱭᱮᱫ ᱠᱚᱣᱟ᱾ ᱟᱨ ᱚᱱᱠᱟᱛᱮ ᱛᱮᱦᱮᱧ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ 75 ᱵᱚᱪᱷᱚᱨ ᱥᱟᱱᱛᱟᱲ ᱡᱟᱹᱛ ᱠᱚ ᱮᱲᱮ ᱦᱮᱡ ᱮᱱᱟ ᱡᱮ ST ᱞᱮ ᱮᱢᱟ ᱯᱮᱭᱟ, ᱦᱟᱥᱟ ᱯᱟᱴᱟ ᱞᱮ ᱮᱢᱟ ᱯᱮᱭᱟ, ᱟᱨ ᱟᱭᱢᱟ ᱨᱚᱠᱚᱢ ᱟᱠᱚᱣᱟᱜ ᱥᱚᱢᱚᱥᱥᱟ, ᱚᱠᱟᱴᱟᱜ ᱡᱚᱞᱚᱱᱛᱚ ᱥᱚᱢᱚᱥᱥᱟ ᱱᱤᱭᱮᱛᱮ ᱛᱮᱦᱮᱧ ᱟᱥᱟᱢ ᱥᱚᱨᱠᱟᱨ ᱞᱚᱠᱟ ᱵᱷᱟᱠᱩ ᱥᱮ ᱦᱮᱫᱮᱞ ᱜᱩᱰᱤ ᱠᱷᱮᱞᱟ ᱟᱹᱜᱩ ᱠᱮᱫ ᱠᱚᱣᱟ᱾ ᱚᱱᱟ ᱤᱭᱟᱹᱛᱮ ᱥᱟᱱᱛᱟᱲ ᱠᱚ ᱮᱵᱷᱮᱱ ᱮᱱᱟ, ᱥᱟᱱᱛᱟᱲ ᱠᱚ ᱡᱟᱜᱣᱟᱨ ᱮᱱᱟ᱾ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱟᱹᱭᱩᱨ ᱛᱮ ᱛᱮᱦᱮᱧ ᱜᱚᱸᱥᱟᱭᱜᱟᱸᱣ ᱨᱮ ᱮᱦᱚᱵ ᱮᱱᱟ ᱱᱚᱣᱟ ᱞᱟᱲᱟᱣ ᱮᱱᱟ, ᱛᱮᱦᱮᱧ ᱛᱤᱱᱥᱩᱠᱤᱭᱟ ᱨᱮ ᱢᱩᱪᱟᱹᱫᱚᱜᱼᱟ᱾ ᱟᱨ ᱱᱚᱣᱟ ᱫᱚ ᱱᱚᱣᱟᱭ ᱢᱤᱱᱤᱝ ᱦᱚᱪᱚᱭᱮᱫᱟ ᱡᱮ ᱛᱮᱦᱮᱧ ᱥᱤᱵᱚᱨ ᱥᱟᱱᱛᱟᱲ ᱠᱚᱪᱞᱚᱱ ᱦᱚᱪᱚ ᱠᱟᱱ ᱥᱟᱱᱛᱟᱲ ᱠᱚ ᱱᱚᱣᱟ ᱵᱤᱨᱳᱫᱷ ᱨᱮᱱ ᱠᱚ ᱯᱷᱩᱨᱜᱟᱹᱞ ᱮᱢᱟ ᱠᱚ ᱞᱟᱹᱜᱤᱫ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱱᱚᱣᱟ ᱞᱟᱲᱟᱣ ᱮᱱᱟ ᱮᱦᱚᱵ ᱠᱮᱫᱟ᱾ ᱛᱮᱦᱮᱧ ᱡᱚᱱᱚᱡᱟᱛᱤ ᱠᱚᱨᱚᱱ ᱵᱤᱥᱚᱭ ᱛᱮᱦᱮᱧ ᱟᱫᱚᱢ ᱦᱚᱲ ᱡᱟᱱᱟᱢ ᱠᱟᱛᱮ ᱠᱚ ᱜᱚᱡ ᱪᱟᱞᱟᱣ ᱮᱱᱟ, ᱟᱨ ᱱᱤᱛᱚᱜ ᱠᱚ ᱡᱟᱱᱟᱢᱚᱜ ᱠᱟᱱᱟ ᱟᱨ ᱠᱚ ᱜᱚᱡᱚᱜ ᱠᱟᱱᱟ᱾ ᱮᱱ ᱡᱚᱱᱚᱡᱟᱛᱤ ᱠᱚᱨᱚᱱ ᱵᱤᱥᱚᱭ, ᱡᱚᱱᱚᱡᱟᱛᱤ ᱠᱚᱨᱚᱱ ᱵᱤᱥᱚᱭ ᱜᱮ ᱛᱟᱦᱮᱱ ᱠᱟᱱᱟ᱾ ᱢᱮᱱᱠᱷᱟᱱ ᱥᱤᱫᱷᱟᱹ ᱥᱤᱫᱷᱤ ᱠᱟᱛᱷᱟ ᱠᱟᱱᱟ, ᱱᱤᱭᱟᱹ ᱵᱟᱨ ᱡᱚᱱᱚᱡᱟᱛᱤ ᱠᱚᱨᱚᱱ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱦᱚᱭ ᱟᱭᱟᱜ ᱡᱤᱣᱤ ᱪᱟᱞᱟᱜ ᱟᱨ ᱵᱟᱝᱠᱷᱟᱱ ᱡᱚᱱᱚᱡᱟᱛᱤ ᱠᱚᱨᱚᱱ ᱚᱨ ᱛᱩᱫ ᱟᱹᱜᱩᱭ, ᱱᱚᱣᱟ ᱵᱟᱨᱭᱟ ᱢᱳᱲ ᱨᱮ ᱢᱮᱱᱟᱭᱟ᱾ ᱚᱱᱟ ᱤᱭᱟᱹᱛᱮ ᱛᱮᱦᱮᱧ ᱚᱠᱟᱴᱟᱜ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱠᱩᱨᱩᱢᱩᱴᱩᱭ ᱠᱟᱱᱟ, ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱠᱩᱨᱩᱢᱩᱴᱩ ᱡᱚᱛᱚ ᱦᱚᱲ ᱠᱚ ᱜᱚᱲᱚ ᱥᱚᱯᱚᱦᱚᱫ ᱠᱟᱜᱼᱟ᱾ ᱟᱨ ᱟᱥᱟᱢ ᱥᱚᱨᱠᱟᱨ ᱚᱠᱟᱴᱟᱜ ᱨᱟᱡᱽᱱᱤᱛᱤ ᱠᱟᱱᱟ, ᱨᱟᱡᱽᱱᱤᱛᱤ ᱵᱤᱨᱳᱫᱷ ᱨᱮ ᱛᱮᱦᱮᱧ ᱥᱟᱱᱛᱟᱲ, ᱛᱮᱦᱮᱧ ᱥᱟᱱᱟᱢ ᱥᱟᱱᱛᱟᱲ ᱠᱚᱠᱚ ᱩᱰᱩᱠ ᱦᱮᱡ ᱠᱟᱱᱟ᱾ ᱛᱮᱦᱮᱧ ᱡᱚᱱᱚᱡᱟᱛᱤᱠᱚᱨᱚᱱ ᱵᱤᱥᱚᱭ, ᱛᱮᱦᱮᱧ ᱦᱟᱥᱟ ᱨᱮᱭᱟᱜ ᱵᱤᱥᱚᱭ, ᱛᱮᱦᱮᱧ ᱵᱷᱟᱥᱟ ᱨᱮᱭᱟᱜ ᱵᱤᱥᱚᱭ, ᱛᱮᱦᱮᱧ ᱚᱠᱚᱭ ᱫᱚ ᱨᱤᱞᱤᱯ ᱠᱮᱢᱯ ᱨᱮ ᱢᱮᱱᱟᱜ ᱠᱚ, ᱪᱟᱞᱟᱣᱮᱱ 25-26 ᱵᱚᱪᱷᱚᱨ ᱛᱮᱦᱮᱧ ᱟᱵᱚᱨᱮᱱ ᱦᱚᱲ ᱠᱚ ᱨᱤᱞᱤᱯ ᱠᱮᱢᱯ ᱨᱮ ᱢᱮᱱᱟᱜ ᱠᱚᱣᱟ᱾ ᱪᱮᱫᱟᱜ? ᱛᱮᱦᱮᱧ ᱚᱱᱠᱟᱱ ᱵᱮᱵᱚᱥᱛᱷᱟ ᱵᱟᱹᱱᱩᱜᱼᱟ ᱥᱮ ᱪᱮᱫ? ᱛᱮᱦᱮᱧ ᱨᱤᱞᱤᱯ ᱟᱨ ᱨᱤᱦᱮᱵᱤᱞᱤᱴᱮᱥᱚᱱ ᱰᱤᱯᱟᱨᱴᱢᱮᱱᱴ ᱢᱮᱱᱟᱜᱼᱟ, ᱚᱱᱟ ᱰᱤᱯᱟᱨᱴᱢᱮᱱᱴ ᱪᱮᱫ ᱠᱚ ᱪᱮᱠᱟᱭᱮᱫᱟ? ᱛᱮᱦᱮᱧ ᱠᱚᱪᱩᱜᱟᱸᱣ ᱨᱮ, ᱥᱤᱨᱟᱢᱯᱩᱨ ᱨᱮ, ᱪᱤᱨᱟᱝ ᱵᱮᱝᱴᱚᱞ ᱨᱮ ᱛᱮᱦᱮᱧ ᱦᱚᱲ ᱟᱠᱚᱣᱟᱜ ᱡᱟᱭᱜᱟ ᱛᱮ ᱵᱟᱠᱚ ᱤᱫᱤ ᱫᱟᱲᱮ ᱠᱚ ᱠᱟᱱᱟ, ᱛᱮᱦᱮᱧ ᱦᱟᱥᱟ ᱡᱩᱢᱤ ᱡᱟᱭᱜᱟ ᱨᱮ ᱵᱟᱠᱚ ᱫᱚᱦᱚ ᱫᱟᱲᱮ ᱠᱚ ᱠᱟᱱᱟ᱾ ᱚᱱᱟ ᱠᱷᱚᱱ ᱢᱟᱨᱟᱝ ᱠᱟᱛᱷᱟ ᱠᱟᱱᱟ, ᱛᱮᱦᱮᱧ ᱟᱨ 2014 ᱨᱮ ᱟᱨ ᱚᱱᱠᱟᱱᱟᱜ ᱞᱟᱹᱲᱦᱟᱹᱭ ᱮᱦᱚᱵ ᱮᱱᱟ᱾ ᱟᱨ ᱚᱱᱟ ᱨᱮ ᱟᱨ ᱟᱭᱢᱟ ᱰᱷᱮᱨ ᱦᱚᱲ ᱠᱚ ᱥᱚᱦᱤᱫ ᱮᱱᱟ, ᱟᱭᱢᱟ ᱰᱷᱮᱨ ᱦᱚᱲ ᱠᱚ ᱛᱮᱦᱮᱧ ᱥᱚᱨᱚᱱᱚᱛᱟ ᱥᱤᱵᱤᱨ ᱨᱮ ᱛᱟᱦᱮᱸ ᱦᱩᱭᱩᱜ ᱠᱚᱣᱟ᱾ ᱟᱨ ᱟᱞᱮ ᱞᱮ ᱧᱮᱞ ᱮᱫᱟ, ᱛᱮᱦᱮᱧ ᱦᱟᱜᱽᱨᱟᱢᱟ ᱥᱚᱨᱠᱟᱨ ᱦᱮᱡ ᱥᱚᱸᱜᱮ ᱥᱚᱸᱜᱮ ᱛᱮ ᱟᱭᱢᱟ ᱞᱮᱠᱟᱱᱟᱜ ᱵᱚᱛᱚᱨᱟᱱᱟᱜ ᱜᱷᱚᱴᱚᱱᱟ ᱠᱚ ᱜᱷᱚᱴᱟᱣ ᱞᱟᱹᱜᱤᱫ ᱮᱦᱚᱵ ᱮᱱᱟ᱾ ᱟᱞᱮ ᱞᱮ ᱵᱚᱛᱚᱨᱚᱜ ᱠᱟᱱᱟ ᱡᱮ ᱟᱨᱦᱚᱸ ᱚᱱᱠᱟᱱᱟᱜ ᱫᱤᱱ ᱦᱤᱡᱩᱜᱼᱟ ᱥᱮ ᱪᱮᱫ᱾ ᱚᱱᱟᱛᱮ ᱟᱥᱟᱢ ᱥᱚᱨᱠᱟᱨ ᱞᱮ ᱱᱮᱦᱚᱨᱟᱭ ᱠᱟᱱᱟ, ᱛᱮᱦᱮᱧ ᱤᱱᱟᱹᱜ ᱫᱤᱱ ᱠᱚ ᱜᱚᱡ ᱠᱮᱫ ᱞᱮᱭᱟ, ᱜᱟᱰᱟ ᱨᱮᱱ ᱦᱟᱹᱠᱩ ᱞᱮᱠᱟ ᱛᱤᱱᱟᱹᱜ ᱠᱚ ᱜᱚᱡ ᱠᱮᱫ ᱞᱮᱭᱟ ᱟᱨ ᱤᱱᱟᱹᱜ ᱠᱚ ᱡᱟᱱᱟᱢ ᱟᱠᱟᱱᱟ᱾ ᱚᱱᱟᱛᱮ ᱜᱚᱡ ᱛᱮ ᱪᱟᱵᱟ ᱞᱮ ᱨᱮᱭᱟᱜ ᱡᱮᱢᱚᱱ ᱡᱟᱦᱟᱸᱭ ᱟᱞᱚ ᱠᱚ ᱦᱩᱫᱤᱥ ᱢᱟ, ᱟᱨ ᱡᱟᱦᱟᱸᱭ ᱠᱚ ᱦᱩᱫᱤᱥᱮᱫ ᱠᱟᱱ ᱠᱷᱟᱡ ᱱᱚᱣᱟ ᱫᱚ ᱵᱷᱩᱞ ᱜᱮᱛᱟ ᱠᱚᱣᱟ᱾ ᱥᱟᱱᱛᱟᱲ ᱡᱟᱹᱛ ᱟᱹᱰᱤ ᱥᱟᱦᱟᱣ ᱫᱟᱲᱮᱭᱟᱜ ᱡᱟᱹᱛ ᱠᱟᱱᱟ ᱠᱚ᱾ ᱡᱩᱫᱤ ᱩᱱᱠᱩᱣᱟᱜ ᱥᱟᱦᱟᱣ ᱢᱩᱪᱟᱹᱫᱚᱜᱼᱟ, ᱩᱱᱠᱩᱣᱟᱜ ᱞᱟᱹᱲᱦᱟᱹᱭ ᱮᱦᱚᱵᱚᱜᱼᱟ, ᱱᱚᱣᱟ ᱟᱥᱟᱢ ᱨᱮ ᱚᱠᱚᱭᱴᱟᱜ ᱟᱨ ᱵᱟᱧᱪᱟᱣ ᱵᱟᱠᱚ ᱛᱟᱦᱮᱱᱟ᱾ ᱛᱮᱦᱮᱧ ᱟᱜᱼᱥᱟᱨ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱟᱵ ᱞᱟᱹᱜᱤᱫ ᱠᱚ ᱨᱮᱰᱤ ᱜᱮᱭᱟ᱾ ᱛᱮᱦᱮᱧ ᱵᱷᱟᱨᱚᱛ ᱨᱮᱱ, ᱟᱥᱟᱢ ᱨᱮᱱ ᱥᱟᱱᱛᱟᱲ ᱟᱜᱼᱥᱟᱨ ᱥᱟᱵ ᱞᱟᱹᱜᱤᱫ ᱠᱚ ᱨᱮᱰᱤ ᱜᱮᱭᱟ᱾ ᱨᱮᱰᱤ ᱠᱟᱱᱟ ᱯᱮ ᱥᱮ ᱵᱟᱝ? ᱚᱱᱟ ᱤᱭᱟᱹᱛᱮ ᱛᱮᱦᱮᱧ ᱤᱧ ᱟᱥᱟᱢ ᱥᱚᱨᱠᱟᱨ ᱥᱟᱯ ᱥᱟᱯ ᱱᱮᱦᱚᱨᱤᱧ ᱮᱢᱟᱭ ᱠᱟᱱᱟ, ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱱᱚᱣᱟ ᱟᱹᱭᱩᱨ ᱛᱮ ᱚᱠᱟᱴᱟᱜ ᱟᱱᱫᱳᱞᱚᱱ ᱮᱦᱚᱵ ᱠᱟᱱ, ᱱᱚᱣᱟ ᱟᱱᱫᱳᱞᱚᱱ ᱨᱮ ᱡᱮᱢᱚᱱ ᱢᱟᱱ ᱥᱚᱱᱢᱟᱱ ᱮᱢ ᱠᱟᱛᱮ ᱥᱟᱱᱛᱟᱲ ᱠᱚ ᱥᱟᱱᱛᱟᱲ ᱦᱤᱥᱟᱹᱵ ᱛᱮ ᱨᱤᱠᱚᱢᱮᱱᱰᱮᱥᱚᱱ ᱠᱩᱞ ᱛᱮᱠᱚ ᱦᱩᱭᱩᱜᱼᱟ ᱟᱥᱟᱢ ᱛᱮ᱾ ᱟᱨ ᱛᱮᱦᱮᱧ ᱪᱟ ᱡᱚᱱᱚᱜᱳᱥᱴᱤ ᱪᱷᱟᱹᱴᱭᱟᱹᱨ ᱠᱟᱨ ᱠᱚ ᱟᱸᱜᱚᱪ ᱛᱟᱯᱮ᱾ ᱵᱟᱝ, ᱪᱟ ᱡᱚᱱᱚᱜᱳᱥᱴᱤ ᱢᱮᱱᱛᱮ ᱯᱮ ᱟᱸᱜᱚᱪ ᱫᱟ ᱥᱮ ᱪᱮᱫ? ᱵᱟᱠᱚ ᱟᱸᱜᱚᱪᱟ᱾ ᱪᱟ ᱡᱚᱱᱚᱜᱳᱥᱴᱤ ᱦᱤᱥᱟᱹᱵ ᱛᱮ ᱛᱤᱥ ᱨᱮ ᱵᱟᱠᱚ ᱟᱸᱜᱚᱪᱟ᱾ ᱟᱨ ᱪᱟ ᱡᱚᱱᱚᱜᱳᱥᱴᱤ ᱦᱤᱥᱟᱹᱵ ᱛᱮ ᱚᱠᱟᱴᱟᱜ ᱪᱟ ᱠᱟᱥᱴ ᱥᱟᱨᱴᱤᱯᱷᱤᱠᱮᱴ ᱧᱟᱢᱚᱜ ᱠᱟᱱ, ᱚᱱᱟ ᱟᱵᱚ ᱵᱚᱱ ᱡᱮᱨᱮᱫᱟ᱾ ᱡᱮᱨᱮᱫᱟ ᱯᱮ ᱥᱮ ᱵᱟᱝ? ᱚᱱᱟ ᱞᱮ ᱡᱮᱨᱮᱫ ᱜᱤᱰᱤ ᱠᱟᱜᱼᱟ᱾ ᱟᱨ ᱚᱱᱠᱟᱛᱮ ᱟᱥᱟᱢ ᱥᱚᱨᱠᱟᱨ ᱞᱮ ᱥᱟᱹᱵᱤᱛᱮᱭᱟ ᱡᱮ ᱥᱟᱱᱛᱟᱲ ᱠᱚᱫᱚ ᱪᱟ ᱡᱚᱱᱚᱜᱳᱥᱴᱤ ᱠᱚ ᱵᱟᱝ ᱠᱟᱱᱟ, ᱥᱟᱱᱛᱟᱲ ᱦᱤᱥᱟᱹᱵ ᱛᱮ ᱦᱩᱠᱤᱭᱟ ᱯᱚᱨᱤᱥᱚᱭ ᱢᱮᱱᱟᱜ ᱛᱟᱠᱚᱣᱟ᱾ ᱟᱨ ᱛᱮᱦᱮᱧ ᱵᱟᱰᱟᱭ ᱦᱚᱪᱚ ᱠᱚᱵᱚᱱ ᱫᱤᱥᱚᱢ ᱦᱚᱲ, ᱨᱟᱥᱴᱨᱚᱯᱚᱛᱤ ᱛᱟᱦᱮᱱ ᱵᱷᱳᱨ ᱜᱮ ᱪᱟᱦᱮ ᱢᱟᱭᱟᱢ ᱡᱚᱨᱚ ᱥᱟᱱᱟᱭᱮᱫ ᱯᱮ, ᱪᱟᱦᱮ ᱥᱚᱦᱤᱫᱚᱜ ᱥᱟᱱᱟᱭᱮᱫ ᱯᱮ, ᱨᱟᱥᱴᱨᱚᱯᱚᱛᱤ ᱜᱚᱡ ᱛᱟᱭᱚᱢ ᱟᱵᱚ ᱞᱟᱹᱜᱤᱫ ᱚᱠᱚᱭ ᱦᱚᱸ ᱵᱟᱠᱚ ᱟᱲᱟᱝᱟ᱾ ᱛᱮᱦᱮᱧ ᱟᱵᱚᱣᱟᱜ ᱢᱤᱫ ᱯᱷᱚᱴᱟ ᱢᱟᱭᱟᱢ ᱡᱚᱨᱚ ᱞᱮᱱᱠᱷᱟᱱ ᱨᱟᱥᱴᱨᱚᱯᱚᱛᱤ ᱟᱲᱟᱝ ᱞᱟᱹᱜᱤᱫ ᱢᱮᱱᱟᱭᱟ᱾ ᱟᱨ ᱡᱩᱫᱤ ᱨᱟᱥᱴᱨᱚᱯᱚᱛᱤ ᱟᱭᱟᱜ ᱯᱚᱫ ᱠᱷᱚᱱ ᱚᱪᱚᱜ ᱞᱮᱱᱠᱷᱟᱱ ᱟᱨ ᱟᱵᱚ ᱱᱚᱣᱟ ᱟᱱᱫᱳᱞᱚᱱ ᱦᱚᱸ ᱛᱷᱤᱨ ᱞᱮᱱᱠᱷᱟᱱ ᱟᱵᱚ ᱠᱚ ᱞᱮᱵᱮᱫ ᱵᱚᱱᱟ, ᱟᱵᱚ ᱠᱚ ᱜᱩᱸᱰᱟᱹ ᱵᱚᱱᱟ᱾ ᱚᱱᱟ ᱟᱥᱟᱢ ᱥᱚᱨᱠᱟᱨ, ᱵᱷᱟᱨᱚᱛ ᱥᱚᱨᱠᱟᱨ ᱟᱨ ᱵᱨᱤᱴᱤᱥ ᱥᱚᱨᱠᱟᱨ ᱯᱚᱨᱤᱠᱚᱞᱯᱚᱱᱟ ᱟᱠᱟᱫ᱾ ᱚᱱᱟ ᱤᱭᱟᱹᱛᱮ ᱢᱩᱪᱟᱹᱫ ᱱᱮᱦᱚᱨ ᱠᱟᱱᱟ, ᱡᱩᱫᱤ ᱱᱚᱣᱟ ᱱᱮᱦᱚᱨ ᱟᱥᱟᱢ ᱥᱚᱨᱠᱟᱨ ᱵᱟᱭ ᱟᱸᱡᱚᱢᱟ, ᱥᱟᱱᱛᱟᱲ ᱠᱚ ᱥᱟᱱᱛᱟᱲ ᱦᱤᱥᱟᱹᱵ ᱛᱮ ᱨᱤᱠᱚᱢᱮᱱᱰᱮᱥᱚᱱ, ᱡᱚᱱᱚᱡᱟᱛᱤᱠᱚᱨᱚᱱ ᱨᱮᱭᱟᱜ ᱵᱤᱥᱚᱭ ᱮᱢᱟ ᱠᱚ, ᱦᱟᱥᱟ ᱨᱮᱭᱟᱜ ᱚᱫᱷᱤᱠᱟᱨ ᱮᱢᱟ ᱠᱚ, ᱟᱨ ᱨᱤᱞᱤᱯ ᱮᱱᱰ ᱥᱟᱨᱴᱤᱯᱷᱤᱠᱮᱥᱚᱱ ᱮᱢᱟ ᱠᱚ ᱟᱨ ᱥᱟᱱᱛᱟᱲᱤ ᱢᱤᱰᱤᱭᱟᱢ ᱳᱰᱤᱥᱟ ᱪᱟᱹᱞᱩ ᱠᱟᱛᱮ ᱢᱟᱦᱟᱥᱚᱭ ᱵᱟᱦᱟᱞ ᱠᱚ, ᱚᱱᱟ ᱠᱟᱹᱢᱤ ᱵᱟᱭ ᱟᱸᱜᱚᱪᱟ, ᱮᱱᱠᱷᱟᱱ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱟᱞᱟᱜ ᱯᱩᱥᱯᱟ ᱚᱨᱟ ᱚᱠᱟᱴᱟᱜ ᱱᱤᱛᱤ ᱠᱟᱱᱟ, ᱱᱤᱛᱤ ᱞᱮ ᱜᱨᱚᱦᱚᱱᱟ᱾ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ, All Santal Student Union ᱡᱷᱩᱠᱮᱜᱟ ᱱᱟᱦᱤ᱾ ᱜᱚᱝᱠᱮ, ᱢᱤᱫᱴᱟᱝ ᱠᱟᱛᱷᱟ, ᱡᱟᱦᱟᱸ ᱛᱤᱱᱟᱹᱜ ᱜᱮ ᱢᱤᱫᱴᱟᱝ ᱠᱚ ᱨᱚᱲ ᱮᱫᱟ ᱱᱚᱣᱟ, ᱱᱚᱣᱟ ᱨᱮ ᱟᱞᱮ ᱢᱩᱴᱩ ᱛᱮ ᱟᱞᱮ ᱵᱟᱹᱲᱤᱡᱟᱜ ᱵᱟᱞᱮ ᱠᱩᱥᱤᱭᱟᱜᱼᱟ, ᱟᱨ ᱚᱠᱚᱭ ᱠᱚ ᱫᱳᱥᱤ ᱠᱟᱱᱟ ᱠᱚ ᱩᱱᱠᱩ ᱥᱟᱵ ᱠᱚ ᱦᱩᱭᱩᱜᱼᱟ᱾ ᱢᱩᱴᱩ ᱛᱮ ᱟᱞᱮ ᱵᱟᱹᱲᱤᱡᱟᱜ ᱵᱟᱞᱮ ᱠᱩᱥᱤᱭᱟᱜᱼᱟ, ᱢᱚᱡᱽ ᱛᱮ ᱥᱚᱢᱟᱫᱷᱟᱱ ᱦᱩᱭᱩᱜᱼᱟ᱾ ᱟᱨ ᱟᱞᱮ ᱫᱚ ᱜᱚᱱᱚᱛᱟᱱᱛᱨᱤᱠ ᱟᱱᱫᱳᱞᱚᱱ ᱠᱟᱱ ᱛᱟᱞᱮᱭᱟ, ᱜᱚᱱᱚᱛᱟᱱᱛᱨᱤᱠ ᱟᱱᱫᱳᱞᱚᱱ ᱛᱮ ᱱᱚᱣᱟ ᱥᱚᱢᱚᱥᱥᱟ ᱞᱮ ᱥᱚᱢᱟᱫᱷᱟᱱᱟ᱾ ᱚᱠᱟᱨᱮ ᱪᱮᱫ ᱠᱚ ᱫᱩᱨᱜᱷᱚᱴᱚᱱᱟ ᱥᱮ ᱚᱠᱟᱴᱟᱜ ᱵᱚᱢ ᱵᱞᱟᱥᱴ ᱦᱩᱭ ᱠᱟᱱᱟ, ᱚᱱᱟ ᱨᱮᱱ ᱛᱤᱱᱟᱹᱜ ᱠᱟᱞᱯᱨᱤᱴ ᱠᱟᱱᱟ ᱠᱚ, ᱚᱱᱟ ᱞᱟᱹᱜᱤᱫ IB ᱢᱮᱱᱟᱜ ᱠᱚᱣᱟ, ᱚᱱᱟ ᱞᱟᱹᱜᱤᱫ ᱤᱱᱯᱷᱚᱨᱢᱮᱥᱚᱱ ᱵᱤᱭᱩᱨᱳ ᱢᱮᱱᱟᱜ ᱠᱚᱣᱟ, CBI, CID, ᱩᱱᱠᱩ ᱠᱚ ᱡᱟᱡᱽᱢᱮᱱᱴ ᱢᱟ ᱟᱨ ᱩᱱᱠᱩ ᱡᱮᱢᱚᱱ ᱥᱟᱹᱡᱟᱹᱭ ᱠᱚ ᱧᱟᱢ ᱢᱟ᱾ ᱱᱚᱣᱟ ᱨᱮ ᱥᱟᱱᱛᱟᱲ ᱡᱚᱱᱚᱜᱳᱥᱴᱷᱤ, ᱥᱟᱱᱛᱟᱲ ᱯᱟᱹᱴᱷᱩᱣᱟᱹ ᱥᱟᱶᱛᱟ, ᱥᱟᱱᱛᱟᱲ ᱡᱟᱹᱛ ᱚᱠᱟ ᱞᱮᱠᱟ ᱛᱮᱦᱚᱸ ᱫᱟᱭᱤ ᱠᱚ ᱵᱟᱝ ᱠᱟᱱᱟ, ᱚᱠᱟ ᱞᱮᱠᱟ ᱛᱮᱦᱚᱸ ᱱᱩᱠᱩ ᱱᱚᱣᱟ ᱨᱮ ᱥᱮᱞᱮᱫ ᱵᱟᱹᱱᱩᱜ ᱠᱚᱣᱟ᱾ ᱱᱚᱣᱟ ᱚᱠᱟ ᱞᱮᱠᱟ ᱥᱚᱲᱚᱡᱚᱱᱛᱨᱚ, ᱪᱮᱫ ᱞᱮᱠᱟ ᱠᱚ ᱥᱚᱲᱚᱡᱚᱱᱛᱨᱚ ᱠᱟᱜᱼᱟ, ᱚᱱᱟ ᱜᱚᱵᱷᱢᱮᱱᱴ ᱟᱜ ᱯᱚᱞᱤᱥᱤ ᱪᱮᱫ ᱠᱟᱱᱟ, ᱚᱱᱟ ᱟᱭᱟᱜ ᱡᱮᱢᱚᱱ ᱟᱭᱟᱜ ᱞᱮᱠᱟᱛᱮ ᱰᱤᱥᱤᱥᱚᱱ ᱠᱟᱛᱮ, ᱩᱱᱤ ᱚᱱᱠᱟᱱ ᱠᱟᱨᱮ ᱢᱮᱱᱟᱜ ᱠᱚᱣᱟ, ᱩᱱᱠᱩ ᱚᱱᱛᱮ ᱛᱮ ᱥᱚᱢᱟᱫᱷᱟᱱ ᱞᱟᱹᱜᱤᱫ ᱱᱮᱦᱚᱨᱟᱭ ᱠᱟᱱᱟ᱾ We want ST! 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 We want ST! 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 No ST, no rest! No rest, no rest! No ST, no rest! No rest, no rest!